ᱜᱟᱛᱮ ᱠᱚ, SSC GD ᱨᱮ ᱵᱟᱲᱟᱭ ᱧᱟᱢᱚᱜ ᱠᱟᱱᱟ ᱠᱷᱟᱹᱞᱤ ᱯᱚᱫᱽ, ᱡᱟᱦᱟᱸ ᱫᱚ CAPF ᱡᱟᱦᱟᱸ ᱡᱟᱣᱟᱱ ᱢᱮᱱᱟᱜ ᱠᱚᱣᱟ, ᱚᱱᱟ ᱨᱮ ᱠᱷᱟᱹᱞᱤ ᱯᱚᱫᱽ, ᱨᱤᱠᱛ ᱯᱚᱫᱽ ᱵᱟᱲᱟᱭ ᱨᱮ ᱧᱟᱢᱚᱜ ᱠᱟᱱᱟ 1,33,000 ᱯᱞᱟᱥ ᱯᱳᱥᱴ ᱠᱷᱟᱹᱞᱤ ᱢᱮᱱᱟᱜᱼᱟ᱾ ᱛᱚ ᱚᱱᱟ ᱟᱫᱷᱟᱨ ᱛᱮᱧ ᱞᱟᱹᱭ ᱟᱯᱮ ᱠᱟᱱᱟ, ᱠᱚᱢ ᱥᱮ ᱠᱚᱢ 50,000 ᱯᱳᱥᱴ ᱫᱚ ᱱᱚᱣᱟ ᱨᱮ ᱦᱤᱡᱩᱜ ᱠᱟᱱ ᱜᱮᱭᱟ᱾ ᱟᱨ ᱦᱟᱨ ᱥᱟᱞ ᱤᱱᱠᱨᱤᱡᱽ ᱨᱮ ᱛᱟᱦᱮᱱ ᱠᱟᱱᱟ, ᱛᱚ ᱱᱚᱣᱟ ᱦᱩᱭ ᱦᱚᱸ ᱫᱟᱲᱮᱭᱟᱜᱼᱟ, ᱱᱚᱣᱟ ᱵᱷᱮᱠᱮᱱᱥᱤ ᱵᱟᱫᱽ ᱨᱮ ᱤᱱᱠᱨᱤᱡᱽ ᱦᱚᱸ ᱦᱩᱭ ᱫᱟᱲᱮᱭᱟᱜᱼᱟ᱾ ᱡᱚᱛᱚ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱟᱯᱮ ᱠᱚ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱟᱨ ᱟᱯᱮᱭᱟᱜ ᱯᱟᱲᱦᱟᱭ ᱟᱨ ᱛᱮᱭᱟᱨᱤ ᱦᱚᱸ ᱟᱹᱰᱤ ᱢᱚᱡᱽ ᱪᱟᱞᱟᱜ ᱠᱟᱱᱟ᱾ ᱟᱨ ᱛᱮᱦᱮᱧᱟᱜ ᱵᱷᱤᱰᱤᱭᱳ ᱨᱮᱵᱚᱱ ᱰᱤᱥᱠᱟᱥᱚᱱᱟ SSC GD constable 2025-26 ᱨᱮᱭᱟᱜ ᱵᱷᱮᱠᱮᱱᱥᱤ ᱡᱟᱦᱟᱸ ᱫᱚ ᱦᱤᱡᱩᱜ ᱣᱟᱞᱟ ᱠᱟᱱᱟ ᱚᱠᱴᱳᱵᱚᱨ ᱢᱟᱹᱦᱱᱟᱹ ᱨᱮ᱾ ᱛᱤᱱᱟᱹᱜ ᱜᱟᱱ ᱵᱷᱮᱠᱮᱱᱥᱤ ᱦᱤᱡᱩᱜ ᱣᱟᱞᱟ ᱠᱟᱱᱟ ᱟᱨ ᱵᱟᱲᱟᱭ ᱨᱮ ᱧᱟᱢᱚᱜ ᱠᱟᱱᱟ ᱟᱹᱰᱤ ᱢᱟᱨᱟᱝ ᱵᱟᱢᱯᱟᱨ ᱵᱷᱮᱠᱮᱱᱥᱤ ᱦᱤᱡᱩᱜ ᱣᱟᱞᱟ ᱠᱟᱱᱟ᱾ ᱛᱚ ᱫᱮᱞᱟ ᱵᱚᱱ ᱰᱤᱥᱠᱟᱥᱚᱱᱟ, ᱯᱤᱪᱷᱞᱮ 5 ᱥᱟᱞ ᱨᱮᱭᱟᱜ ᱵᱷᱮᱠᱮᱱᱥᱤ ᱵᱚᱱ ᱧᱮᱞᱟ, ᱚᱱᱟ ᱥᱟᱶ ᱥᱟᱶᱛᱮ ᱛᱤᱱᱟᱹᱜ ᱛᱤᱱᱟᱹᱜ ᱵᱷᱮᱠᱮᱱᱥᱤ ᱦᱮᱡ ᱞᱮᱱᱟ ᱟᱨ ᱵᱷᱮᱠᱮᱱᱥᱤ ᱛᱤᱱᱟᱹᱜ ᱠᱟᱛᱮ ᱤᱱᱠᱨᱤᱡᱽ ᱞᱮᱱᱟ, ᱫᱮᱞᱟ ᱵᱚᱱ ᱧᱮᱞ ᱠᱟᱜ ᱞᱮᱜᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱠᱟᱜ ᱞᱮᱜᱮ᱾ ᱜᱟᱛᱮ ᱠᱚ ᱵᱚᱱ ᱧᱮᱞ ᱧᱟᱢ ᱫᱟᱲᱮᱭᱟᱜ ᱠᱟᱱᱟ ᱪᱚᱴ ᱨᱮ SSC GD constable ᱱᱚᱭ ᱵᱷᱚᱨᱛᱤ 2025-26 ᱪᱮᱫ ᱵᱚᱱᱟ᱾ ᱟᱨ ᱚᱱᱟ ᱞᱟᱦᱟᱨᱮ ᱯᱤᱪᱷᱞᱮ 5 ᱥᱟᱞ ᱨᱮᱭᱟᱜ, ᱯᱤᱪᱷᱞᱮ 5 ᱥᱟᱞ ᱠᱟ ᱵᱷᱮᱠᱮᱱᱥᱤ ᱰᱟᱴᱟ ᱰᱤᱴᱮᱞᱥ ᱚᱸᱰᱮ ᱵᱚᱱ ᱧᱮᱞᱮᱫ ᱠᱟᱱᱟ᱾ ᱵᱷᱚᱨᱛᱤ ᱵᱚᱨᱥ 2020-21, 2020-21 ᱨᱮ ᱡᱟᱦᱟᱸ ᱦᱮᱡ ᱞᱮᱱᱟ ᱚᱱᱟ ᱫᱚ ᱦᱩᱭ ᱛᱟᱦᱮᱸ ᱠᱟᱱᱟ ᱠᱩᱞ ᱯᱚᱫ ᱵᱷᱮᱠᱮᱱᱥᱤ 60,210 ᱯᱳᱥᱴ ᱛᱟᱦᱮᱸ ᱠᱟᱱᱟ᱾ ᱟᱨ यह अब तक की सबसे बड़ी भर्ती में से एक थी, ᱢᱚᱛᱞᱚᱵ ᱡᱚᱛᱚ ᱠᱷᱚᱱ ᱡᱟᱹᱥᱛᱤ ᱯᱳᱥᱴ 2020-21 ᱨᱮ ᱦᱮᱡ ᱞᱮᱱᱟ᱾ ᱟᱨ ᱤᱥᱠᱮ ᱵᱟᱫ ᱵᱚᱱ ᱧᱮᱞ ᱧᱟᱢᱟ ᱱᱚᱰᱮ 2021-22 ᱨᱮ ᱠᱩᱞ ᱯᱚᱫ ᱛᱟᱦᱮᱸ ᱠᱟᱱᱟ 25,271 ᱯᱳᱥᱴ ᱛᱟᱦᱮᱸ ᱠᱟᱱᱟ᱾ ᱟᱨ ᱱᱚᱣᱟ ᱫᱚ ᱠᱳᱨᱳᱱᱟ ᱠᱮ ᱵᱟᱫ ᱨᱤᱠᱟᱵᱷᱟᱨᱤ ᱪᱚᱨᱚᱱ ᱠᱤ ᱵᱷᱚᱨᱛᱤ ᱛᱟᱦᱮᱸ ᱠᱟᱱᱟ᱾ ᱠᱳᱨᱳᱱᱟ ᱵᱟᱫ ᱨᱮ ᱱᱚᱣᱟ ᱵᱷᱮᱠᱮᱱᱥᱤ ᱦᱮᱡ ᱞᱮᱱᱟ᱾ ᱟᱨ ᱤᱥᱠᱮ ᱵᱟᱫ ᱵᱚᱱ ᱧᱮᱞ ᱧᱟᱢ ᱫᱟᱲᱮᱭᱟᱜ ᱠᱟᱱᱟ ᱞᱟᱛᱟᱨ 2022-23 ᱨᱮ ᱠᱩᱞ ᱯᱚᱫ ᱵᱚᱱ ᱧᱮᱞ ᱧᱟᱢ ᱮᱫᱟ 45,284 ᱯᱳᱥᱴ ᱛᱟᱦᱮᱸ ᱠᱟᱱᱟ᱾ ᱱᱚᱰᱮ ᱵᱚᱱ ᱧᱮᱞ ᱧᱟᱢ ᱮᱫᱟ ᱯᱚᱨᱤᱠᱠᱷᱟ ᱡᱟᱱᱩᱣᱟᱨᱤ 2023 ᱢᱮ ᱦᱩᱭ ᱛᱷᱤ, 2023 ᱨᱮ ᱡᱟᱱᱩᱣᱟᱨᱤ ᱢᱟᱹᱦᱱᱟᱹ ᱨᱮ ᱦᱩᱭ ᱞᱮᱱᱟ᱾ ᱟᱨ ᱤᱥᱠᱮ ᱵᱟᱫ ᱵᱚᱱ ᱧᱮᱞ ᱧᱟᱢ ᱮᱫᱟ ᱱᱚᱰᱮ 2023-24 ᱨᱮ ᱡᱟᱦᱟᱸ ᱵᱷᱮᱠᱮᱱᱥᱤ ᱦᱮᱡ ᱛᱟᱦᱮᱸ ᱠᱟᱱᱟ, ᱚᱱᱟ ᱫᱚ 50,187 ᱯᱳᱥᱴ ᱛᱟᱦᱮᱸ ᱠᱟᱱᱟ᱾ ᱟᱨ ᱱᱚᱣᱟ ᱫᱚ ᱨᱤᱵᱷᱟᱭᱤᱡᱽ ᱵᱷᱮᱠᱮᱱᱥᱤ ᱯᱩᱨᱩᱥ ᱟᱨ ᱢᱚᱦᱤᱞᱟ ᱫᱳᱱᱳ ᱠᱮ ᱞᱤᱭᱮ ᱛᱷᱤ᱾ ᱟᱨ ᱱᱚᱣᱟ ᱫᱚ ᱨᱤᱵᱷᱟᱭᱤᱡᱽ ᱵᱷᱮᱠᱮᱱᱥᱤ, ᱢᱚᱛᱞᱚᱵ ᱱᱚᱣᱟ ᱨᱮ ᱤᱱᱠᱨᱤᱡᱽ ᱞᱮᱱᱟ ᱵᱷᱮᱠᱮᱱᱥᱤ ᱵᱟᱲᱦᱟᱣ ᱠᱟᱛᱮ 50,000 ᱦᱩᱭ ᱞᱮᱱᱟ᱾ ᱛᱚ ᱮᱠᱫᱚᱢ ᱰᱟᱭᱨᱮᱠᱴᱞᱤ ᱫᱚ 50,000 ᱫᱚ ᱵᱟᱝ ᱦᱮᱡ ᱠᱟᱱ ᱛᱟᱦᱮᱸᱜᱼᱟ, ᱛᱚ ᱵᱟᱲᱦᱟᱣ ᱠᱟᱛᱮ ᱤᱱᱠᱨᱤᱡᱽ ᱠᱟᱛᱮ 50,187 ᱯᱳᱥᱴ ᱦᱩᱭ ᱞᱮᱱᱟ᱾ ᱤᱥᱠᱮ ᱵᱟᱫ ᱵᱚᱱ ᱧᱮᱞ ᱧᱟᱢ ᱮᱫᱟ 2024-25 ᱨᱮᱭᱟᱜ ᱵᱷᱮᱠᱮᱱᱥᱤ, ᱡᱟᱦᱟᱸ ᱫᱚ ᱠᱩᱞ ᱯᱚᱫ ᱛᱟᱦᱮᱸ ᱠᱟᱱᱟ 53,690 ᱯᱳᱥᱴ ᱛᱟᱦᱮᱸ ᱠᱟᱱᱟ᱾ ᱱᱚᱰᱮ ᱵᱚᱱ ᱧᱮᱞ ᱧᱟᱢ ᱮᱫᱟ ᱥᱩᱨᱩ ᱢᱮ 39,481 ᱯᱚᱫ, ᱵᱟᱫ ᱢᱮ ᱵᱟᱲᱦᱟ ᱠᱟᱨ 53,690 ᱯᱳᱥᱴ ᱠᱤᱭᱟ ᱜᱟᱭᱟ᱾ ᱛᱚ ᱱᱚᱰᱮ ᱵᱷᱮᱠᱮᱱᱥᱤ ᱤᱱᱠᱨᱤᱡᱽ ᱠᱟᱛᱮ ᱱᱚᱣᱟ ᱫᱚ 53,690 ᱯᱳᱥᱴ ᱦᱩᱭ ᱞᱮᱱᱟ᱾ ᱯᱟᱹᱦᱤᱞ ᱨᱮ ᱦᱮᱡ ᱞᱮᱱᱟ 39,481 ᱯᱳᱥᱴ, ᱢᱚᱛᱞᱚᱵ ᱠᱤ ᱱᱚᱣᱟ ᱨᱮ 14,209 ᱯᱳᱥᱴ ᱞᱟᱜᱽᱵᱷᱟᱜᱽ ᱵᱟᱲᱦᱟᱣ ᱞᱮᱱᱟ, ᱞᱟᱜᱽᱵᱷᱟᱜᱽ ᱵᱟᱲᱦᱟᱣ ᱞᱮᱱᱟ, ᱤᱱᱠᱨᱤᱡᱽ ᱞᱮᱱᱟ ᱱᱚᱣᱟ ᱨᱮ, ᱞᱟᱜᱽᱵᱷᱟᱜᱽ ᱱᱚᱣᱟ ᱨᱮ ᱤᱱᱠᱨᱤᱡᱽ ᱞᱮᱱᱟ᱾ ᱯᱤᱪᱷᱞᱮ 5 ᱥᱟᱞ ᱨᱮᱭᱟᱜ ᱵᱷᱮᱠᱮᱱᱥᱤ ᱪᱮᱫ ᱞᱮᱠᱟ ᱛᱟᱦᱮᱸ ᱠᱟᱱᱟ ᱟᱨ ᱛᱤᱱᱟᱹᱜ ᱠᱟᱛᱮ ᱤᱱᱠᱨᱤᱡᱽ ᱞᱮᱱᱟ, ᱛᱚ ᱫᱮᱞᱟ ᱵᱚᱱ ᱧᱮᱞ ᱠᱟᱜ ᱞᱮᱜᱮ 2025-26 ᱨᱮᱭᱟᱜ ᱵᱷᱮᱠᱮᱱᱥᱤ ᱵᱚᱱ ᱰᱤᱥᱠᱟᱥᱚᱱᱟ᱾ ᱛᱚ ᱜᱟᱛᱮ ᱠᱚ, ᱱᱤᱭᱩᱡᱽ ᱭᱟ ᱟᱠᱵᱟᱨ ᱯᱮᱯᱟᱨ ᱠᱚᱨᱮ ᱵᱟᱲᱟᱭ ᱨᱮ ᱧᱟᱢᱚᱜ ᱠᱟᱱᱟ ᱡᱮ 2025-26 ᱨᱮ ᱡᱟᱦᱟᱸ ᱵᱷᱮᱠᱮᱱᱥᱤ ᱦᱤᱡᱩᱜ ᱣᱟᱞᱟ ᱠᱟᱱᱟ, 2025-26 ᱨᱮ ᱡᱟᱦᱟᱸ ᱵᱷᱮᱠᱮᱱᱥᱤ ᱦᱤᱡᱩᱜ ᱣᱟᱞᱟ ᱠᱟᱱᱟ, ᱛᱚ ᱚᱱᱟ ᱨᱮ ᱵᱟᱲᱟᱭ ᱧᱟᱢᱚᱜ ᱠᱟᱱᱟ 50,000 ᱯᱞᱟᱥ ᱵᱷᱮᱠᱮᱱᱥᱤ ᱱᱚᱣᱟ ᱨᱮ ᱦᱤᱡᱩᱜ ᱣᱟᱞᱟ ᱠᱟᱱᱟ᱾ ᱛᱚ ᱜᱟᱛᱮ ᱠᱚ, SSC GD ᱨᱮ ᱵᱟᱲᱟᱭ ᱧᱟᱢᱚᱜ ᱠᱟᱱᱟ ᱠᱷᱟᱹᱞᱤ ᱯᱚᱫᱽ, ᱡᱟᱦᱟᱸ ᱫᱚ CAPF ᱡᱟᱦᱟᱸ ᱡᱟᱣᱟᱱ ᱢᱮᱱᱟᱜ ᱠᱚᱣᱟ, ᱚᱱᱟ ᱨᱮ ᱠᱷᱟᱹᱞᱤ ᱯᱚᱫᱽ, ᱨᱤᱠᱛ ᱯᱚᱫᱽ ᱵᱟᱲᱟᱭ ᱨᱮ ᱧᱟᱢᱚᱜ ᱠᱟᱱᱟ 1,33,000 ᱯᱞᱟᱥ ᱯᱳᱥᱴ ᱠᱷᱟᱹᱞᱤ ᱢᱮᱱᱟᱜᱼᱟ᱾ ᱛᱚ ᱚᱱᱟ ᱟᱫᱷᱟᱨ ᱛᱮᱧ ᱞᱟᱹᱭ ᱟᱯᱮ ᱠᱟᱱᱟ, ᱠᱚᱢ ᱥᱮ ᱠᱚᱢ 50,000 ᱯᱳᱥᱴ ᱫᱚ ᱱᱚᱣᱟ ᱨᱮ ᱦᱤᱡᱩᱜ ᱠᱟᱱ ᱜᱮᱭᱟ᱾ ᱟᱨ ᱦᱟᱨ ᱥᱟᱞ ᱤᱱᱠᱨᱤᱡᱽ ᱨᱮ ᱛᱟᱦᱮᱱ ᱠᱟᱱᱟ, ᱛᱚ ᱱᱚᱣᱟ ᱦᱩᱭ ᱦᱚᱸ ᱫᱟᱲᱮᱭᱟᱜᱼᱟ, ᱱᱚᱣᱟ ᱵᱷᱮᱠᱮᱱᱥᱤ ᱵᱟᱫᱽ ᱨᱮ ᱤᱱᱠᱨᱤᱡᱽ ᱦᱚᱸ ᱦᱩᱭ ᱫᱟᱲᱮᱭᱟᱜᱼᱟ᱾ ᱟᱨ ᱤᱱᱠᱨᱤᱡᱽ ᱠᱟᱛᱮ ᱱᱚᱣᱟ ᱠᱚᱢ ᱥᱮ ᱠᱚᱢ 60,000 ᱯᱳᱥᱴ ᱫᱚᱭ ᱛᱤᱭᱟᱹᱜ ᱠᱟᱱ ᱜᱮᱭᱟ᱾ ᱦᱩᱭ ᱦᱚᱸ ᱫᱟᱲᱮᱭᱟᱜᱼᱟ, ᱱᱚᱣᱟ ᱯᱷᱟᱨᱥᱴ ᱥᱚᱵᱥᱮ ᱵᱟᱲᱤ ᱵᱷᱟᱨᱛᱤ ᱦᱚᱸ ᱦᱩᱭ ᱫᱟᱲᱮᱭᱟᱜᱼᱟ, ᱡᱟᱫᱟ ᱥᱮ ᱡᱟᱫᱟ ᱥᱚᱝᱠᱷᱭᱟ ᱨᱮ ᱦᱮᱡ ᱞᱮᱱᱠᱷᱟᱱ ᱱᱚᱣᱟ ᱨᱮᱭᱟᱜ ᱯᱳᱥᱴ᱾ ᱜᱟᱛᱮ ᱠᱚ, SSC GD ᱨᱮ ᱡᱟᱦᱟᱸ ᱵᱷᱮᱠᱮᱱᱥᱤ ᱢᱮᱱᱟᱜᱼᱟ, ᱱᱚᱣᱟ ᱤᱭᱟᱹᱛᱮ ᱠᱷᱟᱥ ᱢᱚᱡᱽ ᱵᱩᱡᱷᱟᱹᱜ ᱠᱟᱱᱟ᱾ ᱱᱚᱣᱟ ᱯᱨᱚᱛᱮᱠ ᱥᱟᱞ ᱵᱷᱮᱠᱮᱱᱥᱤ ᱦᱤᱡᱩᱜ ᱠᱟᱱᱟ ᱟᱨ ᱱᱚᱣᱟ ᱨᱮ ᱵᱷᱮᱠᱮᱱᱥᱤ ᱦᱚᱸ ᱤᱱᱠᱨᱤᱡᱚᱜ ᱠᱟᱱᱟ ᱟᱨ ᱡᱟᱫᱟ ᱥᱮ ᱡᱟᱫᱟ ᱥᱚᱝᱠᱷᱭᱟ ᱨᱮ ᱦᱚᱲ ᱨᱳᱡᱽᱜᱟᱨ ᱦᱚᱸᱠᱚ ᱧᱟᱢ ᱮᱫᱟ᱾ ᱟᱨ ᱱᱚᱣᱟ ᱨᱮ ᱥᱴᱮᱴ ᱣᱟᱭᱤᱡᱽ ᱠᱟᱴ ᱚᱯᱷ ᱦᱚᱸ ᱞᱟᱜᱟᱜ ᱠᱟᱱᱟ ᱟᱨ ᱥᱴᱮᱴ ᱣᱟᱭᱤᱡᱽ ᱵᱷᱮᱠᱮᱱᱥᱤ ᱦᱚᱸ ᱦᱤᱡᱩᱜᱼᱟ᱾ ᱟᱨ ᱚᱠᱴᱳᱵᱚᱨ ᱞᱟᱥᱴ ᱣᱤᱠ ᱥᱮᱫ ᱛᱮ ᱱᱚᱣᱟ ᱵᱷᱮᱠᱮᱱᱥᱤ ᱦᱤᱡᱩᱜᱼᱟ, ᱡᱟᱦᱟᱸ ᱱᱳᱴᱤᱯᱷᱤᱠᱮᱥᱚᱱ ᱠᱚ ᱟᱣᱩᱴᱟ᱾ ᱟᱨ ᱱᱚᱵᱷᱮᱢᱵᱚᱨ ᱢᱟᱹᱦᱱᱟᱹ ᱥᱮᱫ ᱛᱮ ᱱᱚᱣᱟ ᱨᱮ ᱮᱯᱞᱟᱭ ᱦᱩᱭᱩᱜᱼᱟ᱾ ᱱᱚᱣᱟ ᱨᱮᱭᱟᱜ ᱡᱟᱦᱟᱸ ᱮᱠᱡᱟᱢ ᱢᱮᱱᱟᱜᱼᱟ, ᱚᱱᱟ ᱫᱚ ᱡᱟᱱᱩᱣᱟᱨᱤ ᱯᱷᱮᱵᱽᱨᱩᱣᱟᱨᱤ ᱨᱮ ᱦᱩᱭᱩᱜᱼᱟ᱾ ᱟᱵᱚ ᱵᱚᱱ ᱠᱳᱥᱤᱥᱟ ᱱᱤᱭᱟᱹ ᱥᱟᱞ ᱨᱮ ᱱᱚᱣᱟ ᱠᱷᱚᱱ ᱢᱤᱫᱴᱮᱡ ᱯᱳᱥᱴ ᱜᱮᱨᱮᱱᱴᱤ ᱵᱚᱱ ᱦᱟᱢᱮᱴᱟ᱾ ᱟᱨ ᱦᱩᱭ ᱫᱟᱲᱮᱭᱟᱜᱼᱟ ᱱᱤᱭᱟᱹ ᱦᱟᱹᱵᱤᱡ ᱱᱤᱭᱟᱹ ᱜᱮ ᱚᱱᱛᱤᱢ ᱢᱚᱠᱟ ᱠᱟᱱᱟ, ᱪᱮᱫᱟᱜ ᱥᱮ ᱠᱚᱢᱯᱤᱴᱤᱥᱚᱱ ᱦᱚᱸ ᱴᱟᱯᱷ ᱪᱟᱞᱟᱜ ᱠᱟᱱᱟ ᱟᱨ ᱦᱟᱱᱛᱮ ᱦᱚᱸ ᱴᱟᱯᱷᱚᱜᱼᱟ ᱯᱟᱥᱮᱡ ᱪᱚ᱾ ᱟᱨ ᱚᱱᱟᱛᱤᱧ ᱢᱮᱱᱫᱟ, ᱟᱯᱮᱭᱟᱜ ᱛᱮᱭᱟᱨᱤ ᱦᱚᱸ ᱢᱚᱡᱽᱵᱩᱛ ᱯᱮ ᱟᱨ ᱱᱚᱣᱟ ᱨᱮᱭᱟᱜ ᱵᱷᱮᱠᱮᱱᱥᱤ ᱡᱟᱦᱟᱸ ᱦᱤᱡᱩᱜ ᱠᱟᱱ, ᱱᱚᱣᱟ ᱠᱷᱚᱱ ᱟᱯᱮ ᱢᱤᱫᱴᱮᱡ ᱯᱳᱥᱴ ᱜᱮᱨᱮᱱᱴᱤ ᱠᱟᱛᱮ ᱦᱟᱢᱮᱴ ᱛᱟᱵᱚᱱ ᱯᱮ᱾ ᱟᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ, ᱱᱚᱣᱟ ᱫᱚ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱢᱩᱪᱟᱹᱫ ᱨᱮ ᱥᱟᱱᱟᱢ ᱠᱚ ᱡᱚᱦᱟᱨ᱾